ᱥᱟᱱᱛᱟᱞ ᱥᱚᱢᱟᱡᱽ ᱨᱮᱭᱟᱜ ᱚᱠᱟ ᱫᱚ ᱡᱩᱜᱽ ᱡᱩᱜᱽ ᱠᱷᱚᱱ ᱪᱟᱞᱟᱣ ᱦᱤᱡᱩᱜ ᱠᱟᱱ ᱨᱤᱛᱤ ᱨᱮᱣᱟᱡᱽ ᱨᱮ ᱟᱹᱰᱤ ᱢᱟᱨᱟᱝ ᱪᱩᱱᱚᱣᱛᱤ ᱮᱢ ᱮᱱᱟ ᱛᱤᱦᱤᱧ ᱢᱤᱫᱴᱟᱝ ᱠᱩᱲᱤ ᱦᱚᱯᱚᱱ, ᱡᱟᱦᱟᱸ ᱫᱚ ᱡᱟᱢᱥᱮᱫᱽᱯᱩᱨ ᱠᱷᱚᱱ ᱱᱚᱣᱟ ᱠᱷᱚᱵᱚᱨ ᱟᱸᱡᱚᱢ ᱦᱤᱡᱩᱜ ᱠᱟᱱᱟ, ᱡᱟᱦᱟᱸ ᱫᱚ ᱢᱤᱫᱴᱟᱝ ᱠᱩᱲᱤ ᱦᱚᱯᱚᱱ ᱯᱨᱮᱢᱥᱤᱞᱟ ᱢᱩᱨᱢᱩ 14 ᱡᱩᱱ ᱦᱤᱞᱳᱜ ᱟᱠᱚᱣᱟᱜ ᱥᱟᱹᱲᱤᱢ ᱪᱮᱛᱟᱱ ᱨᱮ ᱫᱮᱡ ᱠᱟᱛᱮ ᱩᱱᱤ ᱫᱚ ᱥᱟᱹᱲᱤᱢ ᱮ ᱫᱟᱵ ᱠᱮᱫᱟ, ᱡᱟᱦᱟᱸ ᱫᱚ ᱠᱷᱟᱯᱨᱟ ᱥᱟᱹᱲᱤᱢ ᱛᱟᱦᱮᱸ ᱠᱟᱱᱟ᱾ ᱟᱨ ᱚᱱᱟ ᱠᱷᱟᱯᱨᱟ ᱥᱟᱹᱲᱤᱢ ᱪᱮᱛᱟᱱ ᱨᱮᱜᱮ ᱫᱮᱡ ᱠᱟᱛᱮ ᱩᱱᱤ ᱫᱚ ᱠᱷᱟᱯᱨᱟ ᱛᱮ ᱥᱟᱹᱲᱤᱢ ᱮ ᱫᱟᱵ ᱠᱮᱫᱟ, ᱡᱟᱦᱟᱸ ᱫᱚ ᱱᱚᱣᱟ ᱢᱤᱫᱴᱮᱱ ᱠᱩᱲᱤ ᱦᱚᱯᱚᱱ ᱞᱟᱹᱜᱤᱫ ᱱᱚᱣᱟ ᱥᱚᱢᱟᱡᱟᱜ ᱨᱟᱭᱨᱤᱛᱤ ᱞᱮᱠᱟᱛᱮ ᱟᱹᱰᱤ ᱛᱮᱫ ᱜᱮ ᱢᱟᱱᱟ ᱵᱟᱨᱚᱱ ᱜᱮᱭᱟ᱾ ᱡᱚᱵ ᱜᱮ ᱱᱩᱭ ᱯᱨᱮᱢᱥᱤᱞᱟ ᱢᱩᱨᱢᱩ ᱱᱚᱣᱟ ᱥᱟᱹᱲᱤᱢ ᱪᱮᱛᱟᱱ ᱨᱮ ᱫᱮᱡ ᱠᱟᱛᱮ ᱥᱟᱹᱲᱤᱢ ᱮ ᱫᱟᱵ ᱠᱮᱫᱟ, ᱛᱚᱵᱮ ᱠᱷᱟᱱ ᱥᱳᱥᱟᱞ ᱢᱤᱰᱤᱭᱟ ᱨᱮ ᱱᱚᱣᱟ ᱟᱹᱰᱤ ᱟᱸᱴ ᱜᱮ ᱵᱷᱟᱭᱨᱟᱞ ᱮᱱᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱤᱧ ᱡᱟᱣ ᱞᱮᱠᱟ ᱜᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚ ᱥᱟᱱᱟᱢ ᱧᱮᱧᱮᱞᱤᱭᱟᱹ ᱠᱚᱜᱮ ᱟᱯᱮ ᱯᱮ ᱟᱸᱡᱚᱢ ᱪᱩᱠᱟᱹᱣ ᱠᱮᱫᱟ, ᱡᱟᱦᱟᱸ ᱫᱚ ᱪᱚᱠᱨᱚᱫᱷᱚᱨᱯᱩᱨ ᱨᱮᱱᱟᱜ ᱥᱚᱱᱣᱟ ᱯᱨᱚᱠᱷᱚᱸᱰ ᱨᱮᱭᱟᱜ ᱨᱟᱜᱚᱭ ᱟᱛᱳ ᱨᱤᱱᱤᱡ ᱡᱟᱦᱟᱸ ᱯᱨᱮᱢᱥᱤᱞᱟ ᱢᱩᱨᱢᱩ, ᱟᱨ ᱱᱩᱭ ᱯᱨᱮᱢᱥᱤᱞᱟ ᱢᱩᱨᱢᱩ ᱜᱮ 14 ᱡᱩᱱ ᱦᱤᱞᱳᱜ ᱥᱟᱹᱲᱤᱢ ᱨᱮ ᱫᱮᱡ ᱠᱟᱛᱮ ᱥᱟᱹᱲᱤᱢ ᱮ ᱫᱟᱵ ᱠᱮᱫᱟ᱾ ᱚᱱᱟ ᱦᱚᱸ ᱟᱠᱚᱣᱟᱜ ᱥᱟᱹᱲᱤᱢ ᱨᱮ ᱠᱷᱟᱯᱨᱟ ᱥᱟᱹᱲᱤᱢ ᱛᱟᱦᱮᱸ ᱠᱟᱱᱟ, ᱟᱨ ᱠᱷᱟᱯᱨᱟ ᱛᱮᱜᱮ ᱱᱩᱭ ᱥᱟᱹᱲᱤᱢ ᱮ ᱫᱟᱵ ᱠᱮᱫᱟ, ᱡᱟᱦᱟᱸ ᱫᱚ ᱱᱚᱣᱟ ᱥᱟᱱᱛᱟᱞ ᱥᱚᱢᱟᱡᱽ ᱨᱮᱜᱮ ᱠᱩᱲᱤ ᱦᱚᱯᱚᱱ ᱞᱟᱹᱜᱤᱫ ᱱᱚᱣᱟ ᱫᱚ ᱮᱠᱟᱞᱛᱮ ᱢᱟᱱᱟ ᱵᱟᱨᱚᱱ ᱜᱮᱭᱟ᱾ ᱡᱟᱦᱟᱸ ᱫᱚᱠᱚ ᱢᱮᱱᱟ ᱱᱟᱦᱮᱞ ᱛᱮ ᱥᱤᱭᱳᱜ ᱟᱨ ᱥᱟᱹᱲᱤᱢ ᱨᱮ ᱫᱮᱡ ᱠᱟᱛᱮ ᱫᱟᱵ, ᱱᱚᱣᱟ ᱫᱚ ᱠᱩᱲᱤ ᱦᱚᱯᱚᱱ ᱞᱟᱹᱜᱤᱫ ᱥᱮ ᱟᱭᱳ ᱦᱚᱲ ᱡᱟᱹᱛ ᱠᱚ ᱞᱟᱹᱜᱤᱫ ᱱᱚᱣᱟ ᱫᱚ ᱮᱠᱟᱞ ᱛᱮᱜᱮ ᱢᱟᱱᱟ ᱵᱟᱨᱚᱱ ᱜᱮᱭᱟ᱾ ᱟᱨ ᱛᱮᱦᱮᱧ ᱱᱚᱣᱟ ᱢᱟᱱᱟ ᱵᱟᱨᱚᱱ ᱠᱟᱛᱷᱟ ᱩᱱᱤ ᱯᱟᱨᱚᱢ ᱠᱟᱛᱮ ᱛᱮᱦᱮᱧ ᱩᱱᱤ ᱯᱨᱮᱢᱥᱤᱞᱟ ᱢᱩᱨᱢᱩ ᱛᱮᱦᱮᱧ ᱥᱟᱹᱲᱤᱢ ᱨᱮ ᱫᱮᱡ ᱠᱟᱛᱮ ᱠᱷᱟᱯᱨᱟ ᱛᱮ ᱥᱟᱹᱲᱤᱢ ᱮ ᱫᱟᱵ ᱠᱮᱫᱟ᱾ ᱛᱚ ᱱᱚᱣᱟ ᱡᱚᱵ ᱜᱮ ᱥᱳᱥᱟᱞ ᱢᱤᱰᱤᱭᱟ ᱨᱮ ᱟᱹᱰᱤ ᱟᱸᱴ ᱵᱷᱟᱭᱨᱟᱞ ᱮᱱᱟ, ᱛᱚᱵᱮ ᱟᱭᱢᱟ ᱞᱮᱠᱟᱱ ᱦᱚᱲ ᱟᱹᱰᱤ ᱩᱛᱟᱹᱨ ᱨᱚᱨᱚᱲ ᱠᱚ ᱮᱦᱚᱵ ᱮᱱᱟ᱾ ᱟᱫᱚᱢ ᱦᱚᱲ ᱫᱚ ᱱᱤᱭᱟᱹ ᱨᱚᱨᱚᱲ ᱠᱚ ᱮᱦᱚᱵ ᱮᱱᱟ, ᱡᱟᱦᱟᱸ ᱫᱚ ᱩᱱᱤ ᱥᱟᱨᱦᱟᱣᱤ ᱮᱢ ᱛᱩᱞᱩᱡ ᱠᱚ ᱢᱮᱱᱮᱫ ᱠᱟᱱᱟ ᱡᱮ ᱡᱟᱦᱟᱸ ᱱᱩᱭ ᱯᱨᱮᱢᱥᱤᱞᱟ ᱢᱩᱨᱢᱩᱭ ᱠᱟᱹᱢᱤ ᱟᱠᱟᱫᱟ, ᱱᱚᱣᱟ ᱫᱚ ᱟᱹᱰᱤ ᱥᱟᱨᱦᱟᱣᱟᱱᱟᱜ ᱠᱟᱹᱢᱤ ᱠᱟᱱᱟ, ᱡᱟᱦᱟᱸ ᱫᱚ ᱛᱮᱦᱮᱧ ᱦᱟᱹᱵᱤᱡ ᱠᱩᱲᱤ ᱦᱚᱯᱚᱱ ᱱᱚᱣᱟ ᱠᱟᱹᱢᱤ ᱵᱟᱠᱚ ᱠᱟᱹᱢᱤ ᱟᱠᱟᱫ ᱛᱟᱦᱮᱸᱫ, ᱩᱱᱤ ᱛᱮᱦᱮᱧ ᱟᱹᱰᱤ ᱥᱟᱦᱟᱥ ᱟᱨ ᱫᱤᱞᱜᱟᱹᱨᱤᱭᱟᱹᱛᱮ ᱛᱮᱦᱮᱧ ᱱᱩᱭᱮ ᱠᱟᱹᱢᱤ ᱯᱩᱨᱟᱹᱣ ᱠᱮᱫᱟ᱾ ᱡᱟᱦᱟᱸ ᱫᱚ ᱥᱟᱹᱲᱤᱢ ᱨᱮ ᱫᱮᱡ ᱱᱚᱣᱟ ᱢᱤᱫᱴᱮᱱ ᱠᱩᱲᱤ ᱦᱚᱯᱚᱱ ᱛᱮᱦᱮᱧ ᱦᱟᱹᱵᱤᱡ ᱵᱟᱠᱚ ᱠᱟᱹᱢᱤ ᱟᱠᱟᱫ ᱛᱟᱦᱮᱸᱫ, ᱱᱩᱭᱮ ᱠᱟᱹᱢᱤ ᱠᱮᱫᱟ᱾ ᱟᱨ ᱱᱚᱝᱠᱟ ᱥᱚᱢᱟᱡᱽ ᱨᱮ ᱱᱚᱝᱠᱟᱱ ᱫᱤᱞᱜᱟᱹᱨᱤᱭᱟᱹ ᱦᱚᱲ ᱟᱹᱰᱤ ᱡᱟᱹᱨᱩᱲ ᱜᱮ᱾ ᱟᱨ ᱱᱚᱝᱠᱟ ᱞᱮᱠᱟᱛᱮ ᱩᱱᱤ ᱯᱨᱮᱢᱥᱤᱞᱟ ᱢᱩᱨᱢᱩᱣᱟᱜ ᱱᱚᱣᱟ ᱥᱟᱹᱲᱤᱢ ᱫᱟᱵ ᱠᱟᱹᱢᱤ ᱞᱟᱹᱜᱤᱫ ᱟᱹᱰᱤ ᱟᱸᱴ ᱠᱚ ᱥᱟᱨᱦᱟᱣ ᱠᱮᱫᱮᱭᱟ᱾ ᱢᱮᱱᱠᱷᱟᱱ ᱯᱟᱨᱚᱢᱯᱟᱨᱤᱠ ᱨᱤᱛᱤ ᱨᱮᱣᱟᱡᱽ ᱢᱟᱱᱟᱣ ᱵᱟᱛᱟᱣ ᱦᱚᱲ ᱫᱚ ᱛᱮᱦᱮᱧ ᱯᱨᱮᱢᱥᱤᱞᱟ ᱢᱩᱨᱢᱩᱣᱟᱜ ᱱᱚᱣᱟ ᱠᱟᱹᱢᱤ ᱥᱚᱢᱟᱡᱽ ᱨᱮᱭᱟᱜ ᱵᱟᱫᱱᱟᱢ ᱨᱮᱭᱟᱜ ᱧᱩᱛᱩᱢ ᱠᱚ ᱢᱮᱛᱟᱣᱟᱫᱟ᱾ ᱱᱩᱠᱩᱣᱟᱜ ᱞᱟᱹᱭ ᱞᱮᱠᱟᱛᱮ ᱯᱨᱮᱢᱥᱤᱞᱟ ᱢᱩᱨᱢᱩ ᱫᱚ ᱥᱚᱢᱟᱡᱽ ᱨᱮᱭᱟᱜ ᱠᱷᱟᱢᱠᱷᱩᱱᱴᱤ ᱴᱷᱮᱞᱟᱣ ᱥᱟᱦᱟᱲ ᱠᱟᱛᱮ ᱥᱚᱢᱟᱡᱽ ᱮ ᱞᱚᱥᱚ ᱯᱟᱹᱰᱩ ᱟᱠᱟᱫᱟ᱾ ᱥᱚᱢᱟᱡᱽ ᱨᱮᱭᱟᱜ ᱥᱤᱢᱟᱹ ᱠᱚ ᱫᱚᱱ ᱯᱟᱨᱚᱢ ᱠᱟᱛᱮ ᱛᱮᱦᱮᱧ ᱥᱚᱢᱟᱡᱽ ᱮ ᱠᱚᱞᱥᱟᱣ ᱟᱠᱟᱫᱟ᱾ ᱚᱱᱟ ᱠᱷᱟᱹᱛᱤᱨ ᱛᱮ ᱥᱚᱢᱟᱡᱽ ᱨᱮᱱ ᱦᱚᱲ, ᱡᱟᱦᱟᱸ ᱫᱚ ᱨᱟᱜᱚᱭ ᱟᱛᱳ ᱨᱮᱱ ᱯᱨᱮᱢᱥᱤᱞᱟ ᱢᱩᱨᱢᱩ ᱱᱚᱣᱟ ᱠᱟᱹᱢᱤ ᱠᱮᱫ ᱠᱷᱟᱹᱛᱤᱨ ᱛᱮ ᱛᱮᱦᱮᱧ ᱥᱚᱱᱤᱵᱟᱨ ᱦᱤᱞᱳᱜ ᱱᱩᱠᱩ ᱟᱛᱳ ᱨᱮ ᱠᱩᱞᱦᱤ ᱫᱩᱲᱩᱵ ᱠᱚ ᱦᱩᱭ ᱦᱚᱪᱚ ᱠᱮᱫᱟ᱾ ᱢᱮᱱᱠᱷᱟᱱ ᱟᱛᱳ ᱨᱮ ᱠᱩᱞᱦᱤ ᱫᱩᱲᱩᱵ ᱦᱩᱭ ᱢᱟ ᱦᱩᱭᱮᱱ ᱜᱮᱭᱟ, ᱢᱮᱱᱠᱷᱟᱱ ᱱᱚᱣᱟ ᱨᱮ ᱡᱟᱦᱟᱱ ᱰᱤᱥᱤᱡᱚᱱ ᱥᱮ ᱱᱚᱣᱟ ᱨᱮ ᱯᱷᱟᱭᱥᱞᱟ ᱵᱟᱝ ᱦᱩᱭ ᱫᱟᱲᱮᱭᱟᱫᱟ᱾ ᱚᱱᱟ ᱠᱷᱟᱹᱛᱤᱨ ᱛᱮ ᱟᱴᱷᱣᱟᱨ ᱦᱤᱞᱳᱜ ᱫᱚ ᱫᱤᱥᱚᱢ ᱵᱟᱹᱭᱥᱤ ᱠᱚ ᱦᱩᱭ ᱦᱚᱪᱚ ᱠᱮᱫᱟ᱾ ᱢᱮᱱᱠᱷᱟᱱ ᱟᱡ ᱵᱤᱨᱳᱫᱷ ᱨᱮ ᱱᱚᱝᱠᱟ ᱜᱷᱟᱱᱮ ᱜᱷᱟᱱᱮ ᱵᱟᱹᱭᱥᱤ ᱦᱩᱭᱩᱜ ᱠᱟᱱ ᱠᱷᱟᱹᱛᱤᱨ ᱛᱮ ᱯᱨᱮᱢᱥᱤᱞᱟ ᱢᱩᱨᱢᱩ ᱟᱡ ᱪᱮᱛᱟᱱ ᱨᱮ ᱱᱚᱝᱠᱟᱱ ᱟᱱᱦᱳᱱᱤ ᱜᱷᱚᱴᱱᱟ ᱡᱮᱢᱚᱱ ᱟᱞᱚ ᱜᱷᱟᱴᱟᱣ, ᱚᱱᱟ ᱞᱟᱹᱜᱤᱫ ᱛᱮ ᱥᱚᱱᱣᱟ ᱛᱷᱟᱱᱟ ᱨᱮ ᱞᱤᱠᱷᱤᱛ ᱟᱵᱮᱫᱚᱱ ᱦᱚᱸᱭ ᱮᱢ ᱠᱮᱫᱟ᱾ ᱢᱮᱱᱠᱷᱟᱱ ᱚᱱᱟ ᱫᱤᱥᱚᱢ ᱵᱟᱹᱭᱥᱤ ᱨᱮᱱ ᱦᱚᱲ ᱚᱸᱰᱮ ᱡᱟᱨᱣᱟ ᱠᱟᱛᱮ ᱩᱱᱤ ᱵᱤᱨᱳᱫᱷ ᱨᱮ ᱟᱹᱰᱤ ᱩᱛᱟᱹᱨ ᱠᱟᱛᱷᱟ ᱦᱚᱸᱠᱚ ᱞᱟᱹᱭ ᱠᱮᱫᱟ, ᱡᱟᱦᱟᱸ ᱫᱚ ᱩᱱᱠᱩ ᱠᱚ ᱢᱮᱱ ᱠᱮᱫᱟ, ᱡᱟᱦᱟᱸ ᱫᱚ ᱱᱚᱣᱟ ᱱᱟᱦᱮᱞ ᱛᱮ ᱥᱤᱭᱳᱜ ᱟᱨ ᱥᱮ ᱱᱚᱣᱟ ᱥᱟᱹᱲᱤᱢ ᱪᱮᱛᱟᱱ ᱨᱮ ᱫᱮᱡᱚᱜ ᱥᱮ ᱥᱟᱹᱲᱤᱢ ᱫᱟᱵ, ᱱᱚᱣᱟ ᱫᱚ ᱟᱭᱳ ᱦᱚᱲ ᱞᱟᱹᱜᱤᱫ ᱥᱮ ᱠᱩᱲᱤ ᱦᱚᱯᱚᱱ ᱞᱟᱹᱜᱤᱫ ᱮᱠᱟᱞ ᱛᱮᱜᱮ ᱢᱟᱱᱟ ᱵᱟᱨᱚᱱ ᱜᱮᱭᱟ᱾ ᱟᱨ ᱱᱚᱣᱟ ᱫᱚ ᱥᱚᱢᱟᱡᱽ ᱨᱮᱭᱟᱜ ᱟᱹᱰᱤ ᱥᱮᱫᱟᱭ ᱠᱷᱚᱱᱟᱜ ᱪᱟᱞᱟᱣ ᱦᱤᱡᱩᱜ ᱠᱟᱱ ᱯᱚᱨᱚᱢᱯᱚᱨᱟ, ᱨᱤᱛᱤ ᱨᱮᱣᱟᱡᱽ, ᱱᱚᱣᱟ ᱫᱚ ᱢᱤᱫᱴᱟᱝ ᱥᱚᱢᱟᱡᱽ ᱨᱮᱭᱟᱜ ᱢᱤᱫ ᱥᱤᱢᱟᱹ ᱦᱚᱸᱠᱚ ᱢᱮᱛᱟᱣᱟᱜ ᱠᱟᱱᱟ᱾ ᱟᱨ ᱚᱱᱟ ᱥᱤᱢᱟᱹ ᱛᱮᱦᱮᱧ ᱱᱩᱭ ᱯᱨᱮᱢ ᱥᱤᱞᱟᱭ ᱛᱟᱲᱟᱢ ᱯᱟᱨᱚᱢ ᱠᱮᱫᱟ᱾ ᱟᱨ ᱱᱚᱣᱟ ᱞᱟᱹᱜᱤᱫ ᱛᱮ ᱱᱩᱭ ᱯᱨᱮᱢ ᱥᱤᱞᱟ ᱢᱩᱨᱢᱩ ᱵᱚᱸᱜᱟ ᱵᱩᱨᱩ ᱥᱟᱢᱟᱝ ᱨᱮ ᱰᱟᱸᱰᱚᱢ ᱮᱢ ᱠᱟᱛᱮ ᱱᱩᱭ ᱤᱠᱟᱹ ᱦᱟᱛᱟᱣ ᱦᱩᱭᱩᱜ ᱛᱟᱭᱟ᱾ ᱢᱮᱱᱠᱷᱟᱱ ᱱᱩᱭ ᱯᱨᱮᱢ ᱥᱤᱞᱟ ᱢᱩᱨᱢᱩ ᱱᱚᱣᱟ ᱞᱟᱹᱜᱤᱫ ᱛᱮ ᱱᱚᱝᱠᱟ ᱞᱮᱠᱟ ᱟᱭᱟᱜ ᱫᱩᱠᱮ ᱥᱚᱫᱚᱨ ᱠᱮᱫᱟ ᱥᱮᱭ ᱞᱟᱹᱭ ᱠᱮᱫᱟ, ᱡᱟᱦᱟᱸ ᱫᱚ ᱱᱩᱭ ᱥᱟᱹᱲᱤᱢᱮ ᱚᱠᱟ ᱠᱷᱟᱹᱛᱤᱨ ᱛᱮ ᱥᱮ ᱚᱠᱟ ᱞᱮᱠᱟᱛᱮ ᱱᱩᱭ ᱥᱟᱹᱲᱤᱢ ᱪᱮᱛᱟᱱ ᱨᱮ ᱫᱮᱡ ᱠᱟᱛᱮ ᱱᱚᱣᱟ ᱠᱷᱟᱯᱨᱟ ᱥᱟᱹᱲᱤᱢ ᱛᱮᱭ ᱫᱟᱵ ᱠᱮᱫᱟ ᱢᱮᱱᱛᱮ᱾ ᱛᱚ ᱱᱚᱣᱟ ᱨᱮ ᱱᱩᱭ ᱯᱨᱮᱢ ᱥᱤᱞᱟ ᱢᱩᱨᱢᱩ ᱱᱚᱣᱟᱭ ᱞᱟᱹᱭᱮᱫ ᱠᱟᱱᱟ, ᱡᱟᱦᱟᱸ ᱫᱚ 2017 ᱨᱮ ᱱᱩᱠᱩ ᱫᱚᱠᱚ ᱥᱟᱢᱟᱡᱤᱠ ᱵᱚᱦᱤᱥᱠᱟᱨ ᱞᱮᱫ ᱠᱚᱣᱟ, ᱡᱟᱦᱟᱸ ᱫᱚ ᱥᱚᱢᱟᱡᱽ ᱠᱷᱚᱡ ᱠᱚ ᱵᱟᱦᱨᱮ ᱞᱮᱫ ᱠᱚᱣᱟ, ᱭᱟᱱᱤ ᱠᱚ ᱵᱷᱮᱜᱟᱨ ᱞᱮᱫ ᱠᱚᱣᱟ᱾ ᱚᱱᱟ ᱥᱛᱷᱤᱛᱤ ᱨᱮ ᱱᱩᱭ ᱫᱚ ᱥᱚᱢᱟᱡᱽ ᱨᱮᱱ ᱦᱚᱲ ᱱᱩᱭ ᱴᱷᱮᱱ ᱥᱮ ᱱᱩᱠᱩ ᱚᱲᱟᱜ ᱨᱮ ᱠᱟᱹᱢᱤ ᱵᱟᱝᱠᱚ ᱨᱮᱵᱮᱱᱚᱜ ᱠᱟᱱ ᱛᱟᱦᱮᱸ ᱠᱟᱱᱟ᱾ ᱚᱱᱠᱟ ᱞᱮᱠᱟᱛᱮ ᱚᱲᱟᱜ ᱨᱮ ᱥᱟᱹᱲᱤᱢ ᱢᱟ ᱵᱟᱹᱲᱤᱡ ᱟᱠᱟᱱ, ᱫᱟᱜ ᱢᱟ ᱡᱚᱨᱚᱜ ᱠᱟᱱ, ᱫᱟᱜ ᱫᱤᱱ ᱢᱟ ᱥᱮᱴᱮᱨᱚᱜ ᱠᱟᱱ, ᱢᱮᱱᱠᱷᱟᱱ ᱪᱤᱠᱟᱛᱮᱭ ᱡᱩᱛᱟ? ᱟᱜᱚᱞ ᱵᱟᱜᱚᱞ ᱟᱛᱳ ᱠᱷᱚᱱᱟᱜ ᱩᱱᱤ ᱫᱚ ᱡᱚᱱ ᱧᱟᱢ ᱠᱟᱛᱮ ᱥᱮ ᱢᱤᱫ ᱵᱟᱨ ᱦᱚᱲ ᱟᱹᱜᱩ ᱠᱟᱛᱮ ᱩᱱᱠᱩ ᱡᱚᱱᱮ ᱞᱟᱜᱟᱣ ᱞᱮᱫ ᱠᱚᱣᱟ ᱟᱨ ᱚᱱᱟ ᱥᱟᱹᱲᱤᱢ ᱮ ᱡᱩᱛ ᱦᱚᱪᱚᱭᱮᱫ ᱠᱚ ᱛᱟᱦᱮᱸ ᱠᱟᱱᱟ᱾ ᱢᱮᱱᱠᱷᱟᱱ ᱚᱱᱟ ᱩᱰᱩᱠ ᱫᱩᱣᱟᱹᱨ ᱨᱮᱱ ᱦᱚᱲ ᱥᱮ ᱟᱰᱮ ᱯᱟᱥᱮ ᱨᱮᱱ ᱦᱚᱲ ᱩᱱᱠᱩ ᱠᱚ ᱦᱟᱱᱟ ᱱᱟᱣᱟ ᱢᱮᱱ ᱠᱟᱛᱮ, ᱦᱟᱱᱟ ᱱᱟᱣᱟ ᱫᱚᱥ ᱞᱟᱫᱮ ᱠᱟᱛᱮ ᱩᱱᱠᱩ ᱠᱚ ᱚᱸᱰᱮ ᱠᱷᱚᱱ ᱠᱚ ᱞᱟᱜᱟ ᱠᱮᱫ ᱠᱚᱣᱟ, ᱭᱟᱱᱤ ᱵᱟᱠᱚ ᱠᱟᱹᱢᱤ ᱦᱚᱪᱚᱣᱟᱜ ᱠᱚᱣᱟ᱾ ᱚᱱᱟ ᱥᱛᱷᱤᱛᱤ ᱨᱮ ᱯᱨᱮᱢ ᱥᱤᱞᱟ ᱢᱩᱨᱢᱩ ᱪᱮᱫ ᱮ ᱪᱤᱠᱟᱹᱭᱟ? ᱫᱟᱜ ᱫᱤᱱ ᱢᱟ ᱥᱮᱴᱮᱨᱚᱜ ᱠᱟᱱ ᱟᱨ ᱥᱟᱹᱲᱤᱢ ᱢᱟ ᱵᱟᱹᱲᱤᱡ ᱟᱠᱟᱱ, ᱛᱚᱵᱮ ᱫᱚ ᱚᱱᱟ ᱥᱛᱷᱤᱛᱤ ᱨᱮ ᱢᱚᱡᱽᱵᱩᱨᱟᱱ ᱩᱱᱤ ᱫᱚ ᱥᱟᱹᱲᱤᱢ ᱨᱮ ᱫᱮᱡᱚᱜ ᱯᱟᱲᱟᱣ ᱟᱫᱮᱭᱟ᱾ ᱟᱨ ᱥᱟᱹᱲᱤᱢ ᱨᱮ ᱫᱮᱡ ᱠᱟᱛᱮ ᱛᱮᱦᱮᱧ ᱱᱚᱣᱟ ᱥᱟᱹᱲᱤᱢᱮ ᱫᱟᱵ ᱡᱩᱛ ᱠᱮᱫᱟ᱾ ᱢᱮᱱᱠᱷᱟᱱ ᱥᱟᱹᱲᱤᱢ ᱫᱟᱵ ᱠᱟᱛᱮ ᱱᱩᱭ ᱱᱩᱱᱟᱹᱜ ᱟᱸᱴᱮ ᱥᱚᱢᱟᱡᱽ ᱨᱮᱭᱟᱜ, ᱱᱚᱣᱟ ᱨᱤᱞᱟᱹᱢᱟᱞᱟ ᱥᱚᱢᱟᱡᱽ ᱨᱮᱭᱟᱜ, ᱱᱚᱣᱟ ᱥᱟᱱᱛᱟᱞ ᱥᱚᱢᱟᱡᱽ ᱨᱮᱭᱟᱜ ᱚᱠᱟ ᱫᱚ ᱟᱹᱰᱤ ᱡᱩᱜᱽ ᱠᱷᱚᱱ ᱪᱟᱞᱟᱣ ᱦᱤᱡᱩᱜ ᱠᱟᱱ ᱨᱤᱛᱤ ᱨᱮᱣᱟᱡᱽ ᱯᱚᱨᱚᱢᱯᱚᱨᱟ ᱱᱚᱣᱟᱭ ᱛᱟᱲᱟᱢ ᱯᱟᱨᱚᱢ ᱠᱮᱫᱟ᱾ ᱟᱨ ᱛᱟᱲᱟᱢ ᱯᱟᱨᱚᱢ ᱠᱮᱫ ᱠᱷᱟᱱ ᱛᱮᱦᱮᱧ ᱱᱚᱣᱟ ᱡᱟᱭᱜᱟ ᱨᱮ ᱱᱩᱭᱮ ᱥᱮᱴᱮᱨ ᱟᱠᱟᱱᱟ, ᱡᱟᱦᱟᱸ ᱫᱚ ᱱᱚᱣᱟ ᱨᱮ ᱟᱹᱰᱤ ᱩᱛᱟᱹᱨ ᱦᱚᱲ ᱟᱭᱢᱟ ᱞᱮᱠᱟ ᱠᱟᱛᱷᱟ ᱠᱚ ᱨᱚᱲ ᱡᱚᱝ ᱠᱟᱱᱟ᱾ ᱢᱮᱱᱠᱷᱟᱱ ᱚᱠᱟᱴᱟᱜ ᱡᱟᱹᱨᱩᱲᱟ, ᱚᱠᱟᱴᱟᱜ ᱫᱚ ᱵᱟᱝᱟ᱾ ᱱᱚᱣᱟ ᱦᱚᱸ ᱥᱚᱢᱟᱡᱽ ᱨᱮᱭᱟᱜ ᱟᱹᱰᱤ ᱥᱮᱫᱟᱭ ᱠᱷᱚᱱ ᱪᱟᱞᱟᱣ ᱦᱤᱡᱩᱜ ᱠᱟᱱ ᱨᱤᱛᱤ ᱨᱮᱣᱟᱡᱽ ᱨᱮᱭᱟᱜ ᱠᱟᱛᱷᱟ ᱠᱟᱱᱟ, ᱯᱚᱨᱚᱢᱯᱚᱨᱟ ᱨᱮᱭᱟᱜ ᱠᱟᱛᱷᱟ ᱠᱟᱱᱟ, ᱟᱵᱚ ᱥᱚᱢᱟᱡᱽ ᱨᱮᱭᱟᱜ ᱥᱤᱢᱟᱹ ᱨᱮᱭᱟᱜ ᱠᱟᱛᱷᱟ ᱠᱟᱱᱟ᱾ ᱢᱮᱱᱠᱷᱟᱱ ᱱᱚᱛᱮ ᱯᱨᱮᱢᱥᱤᱞᱟᱣᱟᱜ ᱱᱚᱣᱟ ᱢᱚᱡᱽᱵᱩᱨᱤ, ᱟᱫᱚ ᱚᱠᱚᱭ ᱚᱠᱟᱴᱟᱜ ᱠᱟᱛᱷᱟ ᱚᱠᱟᱴᱟᱜ ᱮᱢ ᱵᱩᱡᱷᱟᱹᱣᱟ? ᱛᱚ ᱱᱮᱜᱼᱮ ᱱᱤᱭᱟᱹ ᱠᱟᱛᱷᱟ ᱜᱮ ᱛᱟᱦᱮᱸ ᱠᱟᱱᱟ ᱛᱮᱦᱮᱧ ᱥᱟᱱᱛᱟᱲ ᱥᱚᱢᱟᱡᱽ ᱪᱮᱛᱟᱱ ᱨᱮ ᱟᱹᱰᱤ ᱢᱟᱨᱟᱝ ᱱᱚᱣᱟ ᱠᱚᱥᱪᱮᱱ ᱨᱟᱠᱟᱵ ᱮᱱᱟ, ᱟᱹᱰᱤ ᱢᱟᱨᱟᱝ ᱥᱟᱣᱟᱞ ᱡᱟᱱᱟᱢ ᱮᱱᱟ ᱡᱮ ᱛᱮᱦᱮᱧ ᱱᱩᱭ ᱯᱨᱮᱢᱥᱤᱞᱟ ᱢᱩᱨᱢᱩᱣᱟᱜ ᱱᱚᱣᱟ ᱢᱚᱡᱽᱵᱩᱨᱤ, ᱱᱩᱭ ᱟᱭᱟᱜ ᱢᱚᱡᱽᱵᱩᱨᱤ ᱚᱠᱚᱭ ᱴᱷᱮᱡ ᱮ ᱞᱟᱹᱭᱟ? ᱡᱩᱫᱤ ᱱᱚᱣᱟ ᱟᱭᱟᱜ ᱢᱚᱡᱽᱵᱩᱨᱤ ᱱᱚᱣᱟ ᱡᱟᱦᱟᱸᱭ ᱴᱷᱮᱡ ᱵᱟᱭ ᱞᱟᱹᱭ ᱫᱟᱲᱮᱭᱟᱜ ᱠᱟᱱᱟ, ᱟᱨ ᱛᱮᱦᱮᱧ ᱱᱚᱣᱟ ᱢᱚᱡᱽᱵᱩᱨᱤ ᱠᱷᱟᱹᱛᱤᱨ ᱛᱮ ᱛᱮᱦᱮᱧ ᱱᱚᱣᱟ ᱡᱟᱭᱜᱟ ᱨᱮ ᱥᱮᱴᱮᱨᱮᱱ ᱠᱷᱟᱱ, ᱱᱚᱣᱟ ᱥᱚᱢᱟᱡᱽ ᱨᱮᱭᱟᱜ, ᱱᱚᱣᱟ ᱨᱤᱞᱟᱹᱢᱟᱞᱟ ᱥᱚᱢᱟᱡᱽ ᱨᱮᱭᱟᱜ ᱮ ᱩᱞᱞᱚᱝᱜᱷᱚᱱ ᱠᱮᱫᱟ ᱥᱮ ᱱᱚᱣᱟ ᱥᱤᱢᱟᱹᱭ ᱯᱟᱨᱚᱢ ᱠᱮᱫᱟ᱾ ᱛᱚ ᱥᱟᱱᱟᱢ ᱫᱤᱥᱚᱢ ᱦᱚᱲ ᱠᱚ ᱟᱯᱮ ᱱᱚᱣᱟ ᱠᱷᱚᱵᱚᱨ ᱟᱸᱡᱚᱢ ᱠᱟᱛᱮ ᱥᱮ ᱱᱚᱣᱟ ᱯᱨᱮᱢᱥᱤᱞᱟ ᱢᱩᱨᱢᱩᱣᱟᱜ ᱱᱚᱣᱟ ᱠᱟᱹᱢᱤ ᱧᱮᱞ ᱠᱟᱛᱮ ᱥᱮ ᱵᱟᱰᱟᱭ ᱠᱟᱛᱮ ᱱᱚᱣᱟ ᱟᱯᱮ ᱠᱚᱢᱮᱱᱴ ᱠᱟᱛᱮ ᱡᱟᱹᱨᱩᱲ ᱯᱮ ᱨᱟᱭ ᱯᱮ ᱮᱢᱚᱜᱼᱟ, ᱱᱚᱣᱟ ᱨᱮ ᱟᱹᱠᱷᱤᱨ ᱪᱮᱫ ᱪᱤᱠᱟᱹᱭ ᱡᱟᱹᱨᱩᱲ ᱠᱟᱱᱟ ᱢᱮᱱᱛᱮ᱾ ᱥᱮ ᱱᱚᱣᱟ ᱜᱮ ᱟᱹᱰᱤ ᱢᱟᱨᱟᱝ ᱥᱚᱣᱟᱞ ᱡᱟᱱᱟᱢ ᱮᱱᱟ᱾ ᱱᱚᱣᱟ ᱥᱟᱣᱟᱞ ᱨᱮᱭᱟᱜ ᱡᱚᱵᱟᱵ ᱚᱠᱚᱭ ᱮᱢᱚᱜᱼᱟ? ᱱᱚᱣᱟ ᱟᱯᱮ ᱫᱤᱥᱚᱢ ᱦᱚᱲ ᱱᱚᱣᱟ ᱨᱮᱭᱟᱜ ᱱᱤᱫᱟᱱ ᱚᱠᱟ ᱞᱮᱠᱟ ᱦᱩᱭᱩᱜᱼᱟ, ᱱᱚᱣᱟ ᱡᱟᱹᱨᱩᱲ ᱟᱯᱮᱭᱟᱜ ᱦᱩᱫᱤᱥ ᱵᱤᱪᱟᱹᱨ ᱞᱮᱠᱟᱛᱮ ᱠᱚᱢᱮᱱᱴ ᱨᱮ ᱡᱟᱹᱨᱩᱲ ᱱᱚᱣᱟ ᱨᱮᱭᱟᱜ ᱨᱟᱭ ᱯᱮ ᱮᱢᱟ᱾ ᱢᱟ ᱱᱮᱜᱼᱮ ᱱᱤᱱᱟᱹᱜ ᱦᱟᱹᱨᱤᱡ ᱜᱮ ᱛᱮᱦᱮᱧᱟᱜ ᱱᱚᱣᱟ ᱵᱷᱤᱰᱤᱭᱳ ᱫᱚ ᱟᱯᱮᱧ ᱵᱟᱰᱟᱭ ᱦᱚᱪᱚ ᱠᱮᱫ ᱯᱮᱭᱟ᱾ ᱟᱨᱦᱚᱸ ᱱᱚᱝᱠᱟ ᱱᱚᱝᱠᱟᱱᱟᱜ ᱱᱟᱣᱟ ᱱᱟᱣᱟ ᱵᱷᱤᱰᱤᱭᱳ ᱧᱟᱢ ᱞᱟᱹᱜᱤᱫ ᱛᱮ ᱱᱚᱣᱟ ᱪᱮᱱᱮᱞ ᱨᱮ ᱡᱟᱦᱟᱸᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ, ᱟᱨᱦᱚᱸ ᱱᱟᱣᱟ ᱫᱤᱱ ᱥᱮ ᱱᱟᱣᱟ ᱴᱚᱯᱤᱠ ᱥᱟᱶ ᱟᱨ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾